ᱛᱚ ᱥᱟᱱᱟᱢ ᱠᱚᱜᱮ ᱟᱹᱞᱤᱧ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱛᱤᱱᱟᱹᱜ ᱜᱟᱱ ᱜᱤᱫᱽᱨᱟᱹ ᱟᱹᱞᱤᱧ ᱴᱷᱮᱱ ᱠᱚ ᱢᱮᱥᱮᱡᱽ ᱮᱫ ᱛᱟᱦᱮᱸᱫ, "ᱫᱟᱫᱟ, ᱮᱰᱢᱤᱴ ᱠᱟᱨᱰ ᱪᱮᱫ ᱞᱮᱠᱟ ᱨᱮᱵᱚᱱ ᱰᱟᱣᱩᱱᱞᱳᱰ ᱫᱟᱲᱮᱭᱟᱜᱼᱟ?" ᱯᱷᱟᱭᱱᱟᱞᱤ ᱟᱯᱮ ᱦᱚᱸᱯᱮ ᱵᱟᱲᱟᱭ ᱜᱮᱭᱟ, ᱚᱱᱟ ᱥᱟᱱᱛᱟᱲᱤ ᱥᱤᱴᱤ ᱟᱨ ᱵᱟᱝᱠᱷᱟᱱ ᱡᱮᱱᱟᱨᱮᱞ ᱥᱤᱴᱤ ᱨᱮᱱᱟᱜ ᱮᱰᱢᱤᱴ ᱠᱟᱨᱰ ᱨᱤᱞᱤᱡᱽ ᱦᱩᱭ ᱠᱟᱱᱟ᱾ ᱛᱚ ᱚᱱᱟ ᱦᱚᱞᱟ ᱨᱤᱞᱤᱡᱽ ᱟᱠᱟᱱᱟ᱾ ᱟᱯᱮ ᱪᱮᱫ ᱞᱮᱠᱟ ᱨᱮᱯᱮ ᱰᱟᱣᱩᱱᱞᱳᱰ ᱫᱟᱲᱮᱭᱟᱜᱼᱟ, ᱚᱱᱟ ᱥᱴᱮᱯ ᱵᱟᱭ ᱥᱴᱮᱯ ᱤᱧ ᱫᱮᱠᱷᱟᱣ ᱟᱯᱮ ᱠᱟᱱᱟ᱾ ᱛᱚ ᱚᱱᱟ ᱵᱷᱤᱰᱤᱭᱳ ᱵᱟᱹᱞᱤᱧ ᱵᱮᱱᱟᱣ ᱛᱮ, ᱡᱮᱦᱮᱛᱩ ᱟᱹᱞᱤᱧ ᱠᱚᱢᱮᱱᱴ ᱨᱮ ᱠᱚ ᱚᱞ ᱠᱮᱜᱼᱟ, ᱰᱟᱣᱩᱱᱞᱳᱰ ᱪᱮᱫ ᱞᱮᱠᱟ ᱨᱮ ᱰᱟᱣᱩᱱᱞᱳᱰ ᱫᱟᱲᱮᱭᱟᱜᱼᱟ, ᱵᱟᱞᱮ ᱜᱟᱱᱮᱜᱼᱟ᱾ ᱛᱚ ᱤᱧ ᱫᱮᱠᱷᱟᱣ ᱟᱯᱮᱭᱟᱹᱧ, ᱛᱚᱵᱮ ᱠᱷᱟᱱ ᱫᱮᱞᱟ ᱵᱚᱱ ᱧᱮᱞ ᱥᱟᱸᱜᱮ ᱞᱮᱜᱮ᱾ ᱛᱚ ᱚᱱᱟ ᱞᱟᱹᱜᱤᱫ ᱛᱮᱠᱷᱟᱱ ᱫᱚ ᱜᱩᱜᱩᱞ ᱵᱨᱟᱣᱡᱟᱨ ᱪᱟᱞᱟᱜ ᱯᱮ, ᱚᱸᱰᱮ ᱰᱟᱭᱨᱮᱠᱴ ᱥᱟᱨᱪ ᱯᱮ ᱥᱟᱢᱥ ᱳᱰᱤᱥᱟ᱾ ᱛᱚ ᱟᱹᱞᱤᱧ ᱦᱚᱸ ᱡᱟᱣ ᱞᱮᱠᱟᱜᱮ ᱥᱟᱢᱥ ᱳᱰᱤᱥᱟ ᱥᱟᱨᱪ ᱠᱟᱛᱮ ᱥᱟᱢᱥ ᱯᱷᱟᱥᱴ ᱨᱮ ᱡᱟᱦᱟᱸ ᱞᱤᱝᱠ ᱦᱮᱱᱟᱜᱼᱟ, ᱚᱸᱰᱮ ᱠᱞᱤᱠ ᱯᱮ᱾ ᱤᱱᱟᱹ ᱯᱚᱨᱮ ᱧᱮᱞ ᱯᱮ ᱥᱠᱩᱞ ᱮᱱᱰ ᱢᱟᱥ ᱮᱡᱩᱠᱮᱥᱚᱱ ᱡᱟᱦᱟᱸ ᱞᱮᱯᱷᱴ ᱥᱟᱭᱤᱰ ᱨᱮ ᱢᱮᱱᱟᱜᱼᱟ, ᱚᱸᱰᱮ D.El.Ed ᱨᱮ ᱵᱚᱞᱚᱱ ᱯᱮ᱾ D.El.Ed ᱨᱮᱯᱮ ᱵᱚᱞᱚ ᱞᱮᱱᱠᱷᱟᱱ ᱧᱮᱞ ᱯᱮ ᱱᱚᱰᱮ ᱦᱮᱡ ᱮᱱᱟ, ᱧᱮᱞ ᱯᱮ ᱢᱚᱠ ᱴᱮᱥᱴ ᱢᱟᱧ ᱫᱮᱠᱷᱟᱣᱟᱫ ᱯᱮ ᱛᱟᱦᱮᱸᱫ ᱢᱟᱲᱟᱝ ᱨᱮ ᱪᱮᱫ ᱞᱮᱠᱟ ᱯᱮ ᱮᱢᱟ᱾ ᱟᱨ ᱤᱱᱟᱹ ᱯᱟᱦᱴᱟ ᱨᱮᱜᱮ ᱧᱮᱞ ᱯᱮ ᱮᱰᱢᱤᱴ ᱠᱟᱨᱰ ᱦᱮᱱᱟᱜᱼᱟ, ᱚᱱᱟ ᱮᱰᱢᱤᱴ ᱠᱟᱨᱰ ᱨᱮ ᱚᱛᱟᱭ ᱯᱮ᱾ ᱮᱰᱢᱤᱴ ᱠᱟᱨᱰ ᱨᱮ ᱚᱛᱟ ᱞᱮᱠᱷᱟᱱ ᱛᱚ ᱱᱚᱰᱮ ᱧᱮᱞ ᱯᱮ ᱮᱰᱢᱤᱴ ᱠᱟᱨᱰ ᱰᱟᱣᱩᱱᱞᱳᱰ ᱰᱮᱴ ᱦᱮᱱᱟᱜᱼᱟ 16 ᱚᱜᱚᱥᱴ 2025 ᱠᱷᱚᱱᱟᱜ ᱮᱴ 5ᱴᱟ ᱠᱷᱚᱱᱟᱜ ᱮᱦᱚᱵ ᱞᱮᱱ ᱛᱟᱦᱮᱸᱫ, ᱦᱮᱸ ᱥᱮ᱾ ᱛᱚ ᱦᱚᱞᱟ ᱠᱷᱚᱱ ᱮᱛᱚᱦᱚᱵ ᱞᱮᱱᱟ᱾ ᱛᱚ ᱚᱱᱟᱜᱮ ᱡᱟᱥᱴ ᱤᱧ ᱫᱮᱠᱷᱟᱣ ᱟᱯᱮ ᱠᱟᱱᱟ ᱛᱮᱦᱮᱧ᱾ ᱟᱯᱮ ᱧᱮᱞ ᱯᱮ ᱞᱟᱛᱟᱨ ᱨᱮ ᱢᱮᱱᱟᱜᱼᱟ ᱢᱚᱠ ᱴᱮᱥᱴ, ᱪᱚᱴ ᱨᱮ ᱦᱮᱱᱟᱜᱼᱟ ᱰᱟᱣᱩᱱᱞᱳᱰ ᱮᱰᱢᱤᱴ ᱠᱟᱨᱰ᱾ ᱟᱯᱮ ᱡᱩᱫᱤ ᱢᱚᱠ ᱴᱮᱥᱴ ᱨᱮᱯᱮ ᱠᱞᱤᱠ ᱞᱮᱠᱷᱟᱱ ᱢᱚᱠ ᱴᱮᱥᱴ ᱯᱮ ᱮᱢ ᱫᱟᱲᱮᱭᱟᱜᱼᱟ, ᱟᱨ ᱵᱟᱝᱠᱷᱟᱱ ᱰᱟᱣᱩᱱᱞᱳᱰ ᱮᱰᱢᱤᱴ ᱠᱟᱨᱰ᱾ ᱛᱚ ᱫᱮᱞᱟ ᱟᱵᱚ ᱠᱟᱹᱴᱤᱡ ᱵᱚᱱ ᱧᱮᱞ ᱧᱚᱜᱮ᱾ ᱰᱟᱣᱩᱱᱞᱳᱰ ᱮᱰᱢᱤᱴ ᱠᱟᱨᱰ ᱞᱤᱧ ᱠᱞᱤᱠ ᱞᱮᱠᱷᱟᱱ ᱱᱚᱰᱮ ᱧᱮᱞ ᱯᱮ ᱮᱯᱞᱤᱠᱮᱥᱚᱱ ᱱᱟᱢᱵᱟᱨ ᱠᱷᱚᱡᱽ ᱠᱟᱱᱟ᱾ ᱛᱚ ᱮᱯᱞᱤᱠᱮᱥᱚᱱ ᱱᱟᱢᱵᱟᱨ ᱫᱚ ᱪᱮᱫ? ᱛᱚ ᱛᱤᱱ ᱡᱚᱦᱚᱜ ᱟᱯᱮ ᱯᱷᱟᱥᱴ ᱯᱮ ᱮᱯᱞᱟᱭ ᱠᱮᱜᱼᱟ, ᱩᱱ ᱡᱚᱦᱚᱜ ᱮᱯᱞᱟᱭ ᱡᱚᱦᱚᱜ ᱢᱤᱫᱴᱟᱝ ᱚᱱᱟ ᱵᱟᱨᱠᱳᱰ ᱱᱚᱢᱵᱚᱨ ᱛᱟᱦᱮᱸ ᱠᱚᱜᱼᱟ, ᱚᱱᱟ ᱮᱯᱞᱟᱭ ᱨᱤᱥᱤᱵᱷ ᱨᱮ ᱧᱮᱞ ᱯᱮ ᱪᱚᱴ ᱨᱮ ᱛᱟᱦᱮᱸ ᱠᱚᱜᱼᱟ ᱵᱟᱨᱠᱳᱰ ᱱᱚᱢᱵᱚᱨ, ᱚᱱᱟ ᱵᱟᱨᱠᱳᱰ ᱱᱚᱢᱵᱚᱨ ᱜᱮ ᱮᱢ ᱛᱟᱵᱚᱱ ᱯᱮ᱾ ᱛᱚ ᱟᱹᱞᱤᱧ ᱢᱤᱫᱴᱟᱝ ᱵᱟᱨᱠᱳᱰ ᱱᱚᱢᱵᱚᱨ ᱞᱤᱧ ᱮᱢᱮᱜᱼᱟ᱾ ᱛᱚ ᱤᱱᱟᱹ ᱯᱚᱨᱮ ᱰᱮᱴ ᱚᱯᱷ ᱵᱟᱨᱛᱷ, ᱱᱚᱰᱮ ᱧᱮᱞ ᱯᱮ "Enter your DOB" ᱚᱞ ᱠᱟᱱᱟ, ᱯᱷᱟᱥᱴ YYMM day. ᱛᱟᱨᱯᱚᱨᱮ ᱧᱮᱞ ᱯᱮ ᱯᱷᱟᱥᱴ ᱫᱚ ᱦᱩᱭᱩᱜ ᱠᱟᱱᱟ ᱤᱭᱟᱨ, ᱛᱟᱨᱯᱚᱨᱮ ᱢᱚᱱᱛᱷ, ᱛᱟᱨᱯᱚᱨᱮ ᱰᱮ᱾ ᱛᱚ ᱚᱱᱟ ᱚᱱᱩᱥᱟᱨ ᱨᱮ ᱚᱱᱟ ᱨᱮ ᱮᱢ ᱯᱮ᱾ ᱟᱹᱞᱤᱧ ᱞᱤᱧ ᱮᱢ ᱠᱮᱜᱼᱟ ᱚᱱᱟ ᱚᱱᱩᱥᱟᱨ᱾ ᱛᱟᱨᱯᱚᱨᱮ ᱤᱱᱟᱹ ᱯᱚᱨᱮ ᱥᱟᱭᱤᱱ ᱤᱱ ᱞᱤᱧ ᱠᱞᱤᱠ ᱠᱮᱜᱼᱟ᱾ ᱛᱚ ᱥᱟᱭᱤᱱ ᱤᱱ ᱨᱮ ᱠᱞᱤᱠ ᱞᱮᱠᱷᱟᱱ ᱧᱮᱞ ᱯᱮ ᱰᱟᱣᱩᱱᱞᱳᱰ ᱤ-ᱠᱚᱞ ᱞᱮᱴᱟᱨ᱾ ᱛᱚ ᱚᱱᱮ ᱧᱮᱞ ᱯᱮ ᱚᱠᱚᱭ ᱧᱩᱛᱩᱢ ᱨᱮ ᱢᱮᱱᱟᱜᱼᱟ ᱚᱱᱟ ᱰᱟᱭᱨᱮᱠᱴ ᱦᱤᱡᱩᱜ ᱠᱟᱱᱟ᱾ ᱛᱚ ᱱᱤᱛᱚᱜ ᱟᱯᱮ ᱚᱱᱟ ᱰᱟᱣᱩᱱᱞᱳᱰ ᱤ-ᱠᱚᱞ ᱞᱮᱴᱟᱨ ᱯᱮ ᱚᱛᱟ ᱞᱮᱠᱷᱟᱱ ᱛᱚ ᱧᱮᱞ ᱯᱮ ᱚᱱᱟ ᱰᱟᱭᱨᱮᱠᱴ ᱯᱨᱤᱱᱴ ᱯᱨᱤᱵᱷᱤᱭᱩ ᱨᱮ ᱪᱟᱞᱟᱣᱮᱱᱟ, ᱱᱚᱜᱼᱚᱭ ᱧᱮᱞ ᱯᱮ᱾ ᱛᱚ ᱚᱱᱟ ᱱᱤᱛᱚᱜ ᱞᱟᱛᱟᱨ ᱨᱮ ᱧᱮᱞ ᱯᱮ ᱮᱠᱡᱤᱴ ᱦᱮᱱᱟᱜᱼᱟ, ᱚᱱᱟ ᱟᱞᱚ ᱯᱮ ᱮᱠᱡᱤᱴᱟ᱾ ᱱᱤᱛᱚᱜ ᱚᱱᱟ ᱯᱮ ᱧᱮᱞ ᱫᱟᱲᱮᱭᱟᱜᱼᱟ ᱰᱟᱣᱩᱱᱞᱳᱰ ᱦᱩᱭ ᱠᱟᱱᱟ᱾ ᱚᱱᱟ ᱱᱤᱛᱚᱜ ᱪᱮᱫ ᱞᱮᱠᱟ ᱯᱨᱤᱱᱴ ᱟᱯᱮ᱾ ᱛᱚ ᱛᱚ ᱱᱚᱣᱟ ᱯᱨᱤᱱᱴ ᱞᱟᱹᱜᱤᱫ ᱛᱮᱠᱷᱟᱱ ᱫᱚ ᱡᱩᱫᱤ ᱯᱨᱤᱱᱴ ᱚᱯᱥᱚᱱ ᱵᱟᱭ ᱫᱮᱠᱷᱟᱣᱮᱫᱼᱟ, ᱱᱚᱝᱠᱟ ᱦᱤᱡᱩᱜ ᱠᱟᱱᱟ, ᱮᱱᱠᱷᱟᱱ ᱪᱮᱫ ᱞᱮᱠᱟ ᱯᱮ ᱯᱨᱤᱱᱴᱟ? ᱱᱚᱣᱟ ᱧᱮᱞ ᱯᱮ, ᱪᱚᱴ ᱨᱮ ᱛᱷᱨᱤ ᱵᱚᱴᱚᱢ ᱢᱮᱱᱟᱜ ᱫᱚ, ᱚᱱᱟ ᱛᱷᱨᱤ ᱵᱚᱴᱚᱢ ᱨᱮ ᱠᱞᱤᱠ ᱯᱮ᱾ ᱟᱨ ᱛᱷᱨᱤ ᱵᱚᱴᱚᱢ ᱨᱮ ᱠᱞᱤᱠ ᱞᱮᱠᱷᱟᱱ ᱱᱚᱝᱠᱟ ᱦᱤᱡᱩᱜᱼᱟ ᱰᱨᱚ ᱚᱯᱥᱚᱱ᱾ ᱛᱚ ᱚᱱᱟᱨᱮ ᱧᱮᱞ ᱯᱮ ᱥᱮᱭᱟᱨ ᱵᱚᱴᱚᱢ ᱛᱟᱦᱮᱸ ᱠᱚᱜᱼᱟ, ᱦᱳᱣᱟᱴᱥᱚᱯ ᱡᱟᱦᱟᱸ ᱨᱮ ᱢᱮᱱᱟᱜᱼᱟ, ᱚᱱᱟ ᱦᱳᱣᱟᱴᱥᱚᱯ, ᱚᱱᱟᱨᱮ ᱠᱞᱤᱠ ᱛᱟᱵᱚᱱ ᱯᱮ᱾ ᱚᱱᱟ ᱨᱮᱯᱮ ᱠᱞᱤᱠ ᱞᱮᱠᱷᱟᱱ ᱞᱟᱛᱟᱨ ᱨᱮ ᱦᱤᱡᱩᱜᱼᱟ, ᱢᱤᱫᱴᱟᱝ ᱯᱨᱤᱱᱴ ᱚᱯᱥᱚᱱ ᱦᱤᱡᱩᱜᱼᱟ᱾ ᱦᱮᱸ, ᱧᱮᱞ ᱯᱮ ᱚᱱᱟ ᱯᱨᱤᱱᱴ ᱚᱯᱥᱚᱱ ᱨᱮ, ᱚᱱᱟ ᱯᱨᱤᱱᱴ ᱨᱮ ᱠᱞᱤᱠ ᱛᱟᱵᱚᱱ ᱯᱮ᱾ ᱚᱱᱟ ᱯᱨᱤᱱᱴ ᱨᱮ ᱠᱞᱤᱠ ᱞᱮᱠᱷᱟᱱ ᱧᱮᱞ ᱯᱮ ᱱᱚᱣᱟ, ᱚᱱᱟ PDF ᱛᱮᱫ ᱯᱨᱤᱱᱴ ᱦᱤᱡᱩᱜᱼᱟ᱾ ᱛᱚ ᱚᱸᱰᱮ ᱱᱚᱝᱠᱟ ᱢᱟ ᱯᱨᱤᱱᱴ ᱚᱯᱥᱚᱱ ᱵᱟᱝ ᱛᱟᱦᱮᱸ ᱠᱚᱜᱼᱟ, ᱡᱩᱫᱤ ᱦᱚᱸ ᱰᱟᱭᱨᱮᱠᱴ ᱚᱱᱟ PDF ᱚᱯᱥᱚᱱᱮ ᱫᱮᱠᱷᱟᱣᱟ, PDF ᱨᱮ ᱢᱟᱨᱟᱣ ᱞᱮᱠᱷᱟᱱ ᱯᱨᱤᱱᱴᱚᱜᱼᱟ᱾ ᱟᱨ ᱡᱩᱫᱤ ᱱᱚᱝᱠᱟᱭ ᱫᱮᱠᱷᱟᱣ ᱛᱟᱯᱮ ᱠᱷᱟᱱ, ᱧᱮᱞ ᱯᱮ ᱪᱚᱴ ᱨᱮ ᱛᱷᱨᱤ ᱰᱚᱴ ᱢᱮᱱᱟᱜᱼᱟ, ᱚᱱᱟ ᱡᱚᱡᱚᱢ ᱯᱟᱦᱴᱟ ᱴᱚᱯ ᱨᱮ, ᱴᱚᱯ ᱠᱚᱨᱱᱟᱨ ᱨᱮ, ᱚᱸᱰᱮ ᱯᱮ ᱠᱞᱤᱠ ᱞᱮᱠᱷᱟᱱ ᱥᱮᱵᱷ ᱮᱡᱽ PDF ᱚᱱᱟ ᱚᱯᱥᱚᱱ ᱦᱤᱡᱩᱜᱼᱟ᱾ ᱛᱚ ᱚᱱᱟ ᱨᱮᱯᱮ ᱠᱞᱤᱠ ᱞᱮᱠᱷᱟᱱ ᱟᱯᱮ ᱡᱟᱦᱟᱱᱟᱜ ᱜᱮ ᱥᱮᱵᱷ ᱠᱟᱛᱮ ᱯᱮ ᱧᱮᱞ ᱫᱟᱲᱮᱭᱟᱜᱼᱟ᱾ ᱛᱚ ᱱᱚᱣᱟ ᱜᱮ ᱛᱟᱦᱮᱸ ᱠᱟᱱᱟ ᱵᱷᱤᱰᱤᱭᱳ᱾ ᱪᱮᱫ ᱞᱮᱠᱟ ᱵᱩᱡᱷᱟᱹᱣ ᱠᱮᱜᱼᱟ ᱠᱚᱢᱮᱱᱴ ᱨᱮ ᱚᱞ ᱛᱟᱵᱚᱱ ᱯᱮ᱾ ᱟᱨ ᱡᱩᱫᱤ ᱵᱟᱯᱮ ᱵᱩᱡᱷᱟᱹᱣ ᱫᱟᱲᱮᱭᱟᱜ ᱠᱷᱟᱱ ᱚᱠᱟᱨᱮ ᱥᱮᱱᱴᱟᱨ ᱯᱟᱲᱟᱜ ᱠᱟᱱᱟ ᱟᱨ ᱚᱠᱟ ᱞᱮᱠᱟ ᱯᱮ ᱧᱟᱢᱟ, ᱚᱠᱟ ᱞᱮᱠᱟ ᱯᱮ ᱫᱩᱲᱩᱵᱼᱟ, ᱛᱚ ᱚᱱᱟ ᱵᱤᱥᱚᱭ ᱛᱮ ᱡᱩᱫᱤ ᱵᱟᱲᱟᱭ ᱥᱟᱱᱟᱭᱮᱫ ᱯᱮ ᱠᱷᱟᱱ ᱠᱚᱢᱮᱱᱴ ᱨᱮ ᱚᱞ ᱯᱮ, ᱮᱱᱠᱷᱟᱱ ᱟᱨ ᱢᱤᱫᱴᱤᱡ ᱵᱷᱤᱰᱤᱭᱳ ᱟᱹᱜᱩ ᱠᱟᱛᱮ ᱦᱤᱡᱩᱜᱼᱟ᱾ ᱚᱱᱟ ᱫᱤᱱ ᱛᱮᱫ ᱢᱟ ᱮᱱᱠᱷᱟᱱ ᱡᱚᱦᱟᱨ ᱜᱮ᱾